ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧ ᱟᱵᱚ ᱵᱟᱝᱜᱟᱞ ᱪᱩᱱᱟᱣ ᱵᱟᱠᱷᱨᱟ ᱵᱚᱱ ᱜᱟᱞᱢᱟᱨᱟᱜᱼᱟ᱾ ᱟᱨ ᱵᱟᱝᱜᱟᱞ ᱪᱩᱱᱟᱣ ᱨᱮ ᱪᱮᱫ ᱞᱮᱠᱟ ᱠᱤᱱ ᱥᱟᱵᱷᱟ ᱠᱮᱫᱟ ᱦᱮᱢᱚᱱᱛ ᱟᱨ ᱠᱚᱞᱯᱚᱱᱟ᱾ ᱛᱚᱵᱮ ᱪᱚᱞᱚ ᱵᱚᱱ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱛᱟᱭ ᱜᱮ ᱠᱚᱞᱯᱚᱱᱟ ᱢᱩᱨᱢᱩ ᱥᱚᱨᱮᱱᱟᱜ, ᱡᱟᱦᱟᱸ ᱨᱮᱫᱚ ᱵᱟᱝᱜᱟᱞ ᱪᱩᱱᱟᱣ ᱵᱟᱠᱷᱨᱟ ᱪᱮᱫ ᱞᱮᱠᱟᱭ ᱡᱚᱱ ᱥᱟᱵᱷᱟᱭᱮᱫ ᱠᱟᱱᱟ᱾ ᱛᱚ ᱫᱮᱞᱟ ᱵᱚᱱ ᱵᱤᱱᱟᱹ ᱵᱤᱞᱚᱢ ᱠᱟᱛᱮ ᱚᱱᱟ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱠᱟᱜ ᱨᱮᱜᱮ᱾ उन्हें पता था कि अपने वजूद को अगर बचाना है तो आपको अपने अधिकार के लिए लड़ाई लड़ना होगा। और आज इस धरती में जब हम आए हैं, बंगाल की धरती में आए हैं, मैं सर्वप्रथम यहाँ की धरती को प्रणाम करती हूँ, नमन करती हूँ। और मैं यहाँ की दीदी, बहनों, भाई, दादा, सबको प्रणाम करती हूँ कि आपने एक ऐसी दीदी को चुना है जिन्होंने हर वर्ग को, हर समाज को हाथ में पकड़ करके अपने साथ में आगे लेकर के चलने का काम किया है और उनका नाम है ममता दीदी। ᱛᱚᱵᱮ ᱜᱟᱛᱮ ᱠᱚ, ᱚᱱᱟ ᱠᱟᱹᱴᱤᱡ ᱢᱟᱨᱟᱝ ᱵᱷᱤᱰᱤᱭᱳ ᱠᱞᱤᱯ ᱱᱚᱰᱮ ᱵᱚᱱ ᱧᱮᱞ ᱠᱮᱫᱟ᱾ ᱟᱨ ᱱᱚᱰᱮ ᱵᱚᱱ ᱟᱸᱡᱚᱢ ᱠᱮᱫᱟ ᱠᱚᱞᱯᱚᱱᱟ ᱢᱩᱨᱢᱩ ᱥᱚᱨᱮᱱ ᱪᱮᱫ ᱞᱮᱠᱟ TMC party, ᱭᱟᱱᱤ ᱢᱚᱢᱚᱛᱟ ᱵᱮᱱᱟᱨᱡᱤ, ᱢᱚᱢᱚᱛᱟ ᱫᱤᱫᱤ ᱚᱠᱟ ᱞᱮᱠᱟ ᱜᱚᱲᱚᱭ ᱮᱢᱟᱭ ᱠᱟᱱᱟ, ᱥᱟᱯᱳᱨᱴ ᱮ ᱮᱢᱟᱭ ᱠᱟᱱᱟ, ᱟᱨ ᱚᱸᱰᱮᱱ ᱠᱚ ᱵᱟᱝᱜᱟᱞ ᱨᱮᱱ ᱟᱹᱫᱤᱵᱟᱹᱥᱤ ᱠᱚ ᱵᱟᱠᱷᱨᱟ ᱛᱮ ᱛᱤᱱᱟᱹᱜ ᱵᱷᱟᱜᱮ ᱵᱷᱟᱜᱮ ᱵᱷᱟᱥᱚᱱ ᱠᱮᱫᱟ᱾ ᱟᱨ ᱱᱚᱝᱠᱟ ᱞᱮᱠᱟᱛᱮ ᱠᱚᱞᱯᱚᱱᱟ ᱢᱩᱨᱢᱩ ᱥᱚᱨᱮᱱ ᱫᱚ ᱵᱟᱝᱜᱟᱞ ᱨᱮᱭᱟᱜ ᱪᱩᱱᱟᱣ ᱨᱮ ᱯᱩᱨᱟᱹ ᱡᱳᱨ ᱥᱳᱨ ᱠᱟᱛᱮ ᱢᱚᱢᱚᱛᱟ ᱫᱤᱫᱤᱭᱮ ᱜᱚᱲᱚᱣᱟᱫᱮᱭᱟ᱾ ᱟᱵᱚ ᱵᱚᱱ ᱵᱟᱲᱟᱭ ᱜᱮᱭᱟ, ᱦᱮᱢᱚᱱᱛ ᱥᱚᱨᱮᱱ ᱟᱥᱟᱢ ᱪᱩᱱᱟᱣ ᱨᱮᱢᱟ ᱠᱷᱩᱫ ᱟᱡ ᱮ ᱞᱟᱹᱲᱦᱟᱹᱭ ᱠᱟᱱ ᱥᱮ ᱟᱡ ᱨᱮᱱ ᱠᱮᱱᱰᱤᱰᱮᱴ ᱮ ᱯᱷᱮᱰ ᱟᱠᱟᱫ ᱠᱚ, ᱢᱮᱱᱠᱷᱟᱱ ᱱᱚᱰᱮ ᱫᱚ ᱵᱟᱝᱜᱟᱞ ᱨᱮᱫᱚ ᱵᱟᱭ ᱯᱷᱮᱰ ᱞᱮᱫ ᱠᱚᱣᱟ᱾ ᱵᱤᱪᱠᱚᱢ ᱟᱭᱟᱜ ᱥᱟᱵᱷᱟ ᱛᱮ ᱥᱮ ᱡᱚᱱ ᱥᱟᱵᱷᱟ ᱢᱟᱫᱽᱫᱷᱚᱢ ᱛᱮ ᱟᱹᱠᱤᱱ ᱢᱚᱢᱚᱛᱟ ᱵᱟᱱᱟᱨᱡᱤ TMC party ᱠᱤᱱ ᱜᱚᱲᱚ ᱟᱠᱟᱫᱮᱭᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱵᱟᱝᱜᱟᱞ ᱨᱮᱫᱚ ᱱᱤᱛᱚᱜ ᱵᱚᱨᱛᱚᱢᱟᱱ ᱨᱮ TMC ᱯᱟᱨᱴᱤᱭᱟᱜ, ᱢᱚᱢᱚᱛᱟ ᱫᱤᱫᱤᱭᱟᱜ ᱥᱚᱨᱠᱟᱨ ᱪᱟᱞᱟᱜ ᱠᱟᱱᱟ᱾ ᱟᱨ ᱩᱱᱤ ᱚᱸᱰᱮ ᱫᱚ ᱯᱩᱨᱟᱹ ᱮᱠᱫᱚᱢᱮ ᱡᱟᱢᱟᱣ ᱴᱷᱤᱠ ᱠᱟᱫᱟ᱾ ᱢᱮᱱᱠᱷᱟᱱ BJP ᱨᱮᱱ ᱱᱤᱛᱚᱜ ᱚᱸᱰᱮ ᱯᱩᱨᱟᱹ ᱫᱷᱟᱣᱟ ᱠᱚ ᱵᱚᱞᱟᱣ ᱠᱟᱫᱟ᱾ ᱟᱨ ᱩᱱᱠᱩ ᱦᱩᱭ ᱫᱟᱲᱮᱭᱟᱜᱼᱟ ᱱᱤᱛᱚᱜ ᱚᱸᱰᱮ BJP ᱥᱚᱨᱠᱟᱨᱮ ᱵᱮᱱᱟᱣ ᱫᱟᱲᱮᱭᱟᱜᱼᱟ ᱥᱮ ᱪᱤᱠᱟ ᱫᱟᱲᱮᱭᱟᱜᱼᱟ, ᱱᱚᱣᱟ ᱫᱚ ᱟᱵᱚ ᱵᱚᱱ ᱧᱮᱞᱟ ᱪᱩᱱᱟᱣ ᱱᱚᱛᱤᱡᱟ ᱡᱚᱵ ᱦᱤᱡᱩᱜᱼᱟ ᱩᱱ ᱨᱮᱜᱮ᱾ ᱢᱮᱱᱠᱷᱟᱱ ᱱᱤᱛᱚᱜ ᱵᱟᱝᱜᱟᱞ ᱨᱮ ᱟᱹᱰᱤ ᱟᱸᱴ ᱞᱟᱹᱲᱦᱟᱹᱭ ᱛᱟᱯᱟᱢ ᱱᱩᱠᱩ ᱵᱤᱡᱮᱯᱤ ᱟᱨ ᱴᱤᱮᱢᱥᱤ ᱯᱟᱨᱴᱤ ᱨᱮᱱ ᱠᱟᱨᱭᱚᱠᱚᱨᱛᱟ ᱥᱟᱶᱛᱮ ᱦᱩᱭᱩᱜᱚᱜ ᱠᱟᱱᱟ᱾ ᱚᱱᱟ ᱛᱟᱞᱟ ᱨᱮᱜᱮ ᱱᱚᱰᱮ ᱜᱚᱲᱚ ᱞᱟᱹᱜᱤᱫ ᱠᱤᱱ ᱦᱮᱡ ᱮᱱᱟ ᱦᱮᱢᱚᱱᱛ ᱟᱨ ᱠᱚᱞᱯᱚᱱᱟ ᱦᱚᱸ᱾ ᱟᱨ ᱟᱹᱠᱤᱱᱟᱜ ᱡᱟᱦᱟᱸ ᱵᱷᱟᱥᱚᱱ ᱠᱚ ᱛᱟᱦᱮᱸ ᱠᱟᱱᱟ, ᱚᱱᱟ ᱟᱹᱰᱤ ᱢᱚᱡᱽ ᱛᱮ ᱚᱸᱰᱮ ᱠᱤᱱ ᱵᱷᱟᱥᱚᱱ ᱠᱮᱫᱟ ᱟᱨ ᱚᱸᱰᱮᱱ ᱠᱚ ᱟᱹᱫᱤᱵᱟᱹᱥᱤ ᱠᱚ ᱯᱩᱨᱟᱹ ᱢᱚᱡᱽ ᱛᱮᱠᱤᱱ ᱵᱩᱡᱷᱟᱹᱣ ᱠᱮᱫ ᱠᱚᱣᱟ, ᱡᱮᱢᱚᱱ ᱟᱹᱫᱤᱵᱟᱹᱥᱤᱭᱟᱜ ᱵᱷᱳᱴ ᱫᱚ ᱦᱟᱱᱛᱮ ᱱᱟᱛᱮ ᱵᱟᱝ ᱪᱟᱞᱟᱣ ᱠᱟᱛᱮ ᱥᱤᱫᱷᱟᱹ ᱴᱤᱮᱢᱥᱤ ᱯᱟᱨᱴᱤ ᱨᱮ ᱪᱟᱞᱟᱜ ᱢᱟ᱾ ᱟᱫᱚ ᱥᱟᱹᱨᱤᱜᱮ ᱴᱤᱮᱢᱥᱤ ᱦᱚᱸ ᱢᱤᱫᱴᱮᱱ ᱠᱚᱝᱜᱨᱮᱥ ᱠᱷᱚᱡ ᱩᱰᱩᱠ ᱟᱠᱟᱱ ᱯᱟᱨᱴᱤ ᱠᱟᱱᱟᱭ, ᱠᱚᱝᱜᱨᱮᱥ ᱠᱷᱚᱡ ᱮ ᱟᱞᱟᱜᱽ ᱟᱠᱟᱱᱟ᱾ ᱟᱨ ᱩᱱᱤ ᱫᱚ ᱟᱭᱟᱜ ᱢᱤᱫᱴᱮᱱ ᱯᱟᱨᱴᱤ ᱵᱮᱱᱟᱣ ᱠᱟᱜᱼᱟ, ᱛᱨᱤᱱᱢᱩᱞ ᱠᱚᱝᱜᱨᱮᱥ, ᱚᱱᱟᱜᱮ ᱴᱤᱮᱢᱥᱤ ᱫᱚ ᱦᱩᱭᱮᱱᱟ᱾ ᱚᱱᱟ ᱨᱮᱭᱟᱜ ᱯᱷᱩᱞ ᱯᱷᱚᱨᱢ ᱫᱚ ᱛᱨᱤᱱᱢᱩᱞ ᱠᱚᱝᱜᱨᱮᱥ᱾ ᱟᱫᱚ ᱱᱩᱭ ᱫᱚ ᱥᱟᱱᱟᱢ ᱫᱷᱚᱨᱚᱢ ᱨᱮᱱ ᱦᱚᱲ ᱠᱚ ᱵᱮᱥ ᱛᱮᱭ ᱧᱮᱞᱮᱫ ᱠᱚᱣᱟᱭ᱾ ᱟᱨ ᱵᱟᱲᱟᱭ ᱜᱮᱭᱟᱵᱚᱱ ᱵᱤᱡᱮᱯᱤ ᱢᱟ ᱡᱟᱹᱥᱛᱤ ᱠᱟᱭ ᱦᱤᱱᱫᱩ ᱫᱷᱚᱨᱚᱢ ᱣᱟᱞᱟ ᱠᱟᱱᱟᱭ, ᱢᱮᱱᱠᱷᱟᱱ ᱴᱤᱮᱢᱥᱤ ᱫᱚ ᱥᱚᱨᱵᱚ ᱫᱷᱚᱨᱚᱢ ᱣᱟᱞᱟ ᱯᱟᱨᱴᱤ ᱠᱟᱱᱟᱭ᱾ ᱚᱱᱟᱛᱮ ᱤᱱᱟᱹᱜ ᱫᱤᱱ ᱩᱱᱤ ᱠᱚ ᱜᱚᱲᱚ ᱠᱟᱣᱫᱮᱭᱟ, ᱥᱟᱯᱳᱨᱴ ᱠᱟᱣᱫᱮᱭᱟ᱾ ᱢᱮᱱᱠᱷᱟᱱ ᱟᱵᱚ ᱵᱚᱱ ᱵᱟᱲᱟᱭ ᱜᱮᱭᱟ, ᱡᱟᱫᱟ ᱫᱤᱱ ᱫᱚ ᱚᱠᱚᱭᱴᱟᱜ ᱯᱟᱨᱴᱤ ᱜᱮ ᱵᱟᱠᱚ ᱛᱟᱦᱮᱸ ᱫᱟᱲᱮᱭᱟᱜᱼᱟ ᱡᱤᱱᱫᱮᱜᱤ ᱵᱷᱳᱨ ᱫᱚ᱾ ᱵᱟᱫᱞᱟᱣ ᱫᱚ ᱦᱤᱡᱩᱜ ᱜᱮᱭᱟ᱾ ᱟᱫᱚ ᱱᱤᱭᱟᱹ ᱫᱷᱟᱣ ᱵᱟᱫᱞᱟᱣ ᱦᱤᱡᱩᱜ ᱠᱟᱱᱟ ᱥᱮ ᱵᱟᱝ ᱦᱤᱡᱩᱜ ᱠᱟᱱᱟ, ᱢᱮᱱᱠᱷᱟᱱ ᱱᱤᱛ ᱯᱩᱨᱟᱹ ᱡᱳᱨ ᱥᱳᱨ ᱨᱮ ᱠᱚᱞᱯᱚᱱᱟ ᱢᱩᱨᱢᱩ ᱥᱚᱨᱮᱱ ᱟᱨ ᱦᱮᱢᱚᱱᱛ ᱢᱩᱨᱢᱩ, ᱦᱮᱢᱚᱱᱛ ᱥᱚᱨᱮᱱ, ᱱᱩᱠᱤᱱ ᱵᱟᱱᱟ ᱦᱚᱲ ᱛᱮ ᱩᱱᱤ ᱠᱤᱱ ᱜᱚᱲᱚ ᱠᱟᱣᱫᱮᱭᱟ᱾ ᱟᱫᱚ ᱪᱚᱞᱚ ᱵᱚᱱ, ᱟᱵᱚ ᱵᱚᱱ ᱧᱮᱞᱟ, ᱪᱩᱱᱟᱣ 23 ᱮᱯᱨᱤᱞ ᱠᱷᱚᱱ ᱥᱩᱨᱩᱜ ᱠᱟᱱᱟ, 29 ᱮᱯᱨᱤᱞ ᱫᱚ ᱪᱟᱵᱟᱜᱼᱟ᱾ ᱟᱫᱚ ᱱᱤᱛᱚᱜ ᱪᱩᱱᱟᱣ ᱠᱚᱫᱚ ᱥᱩᱨᱩ ᱟᱠᱟᱱᱟ ᱦᱟᱸᱜ, ᱟᱨ ᱱᱚᱣᱟ ᱫᱚ ᱟᱹᱰᱤ ᱩᱥᱟᱹᱨᱟ ᱜᱮ ᱱᱚᱣᱟ ᱨᱮᱭᱟᱜ ᱱᱟᱹᱛᱤᱡᱟ ᱦᱤᱡᱩᱜᱼᱟ᱾ ᱟᱨ ᱵᱚᱱ ᱧᱮᱞᱟ ᱟᱵᱚ ᱪᱩᱱᱟᱣ ᱱᱟᱹᱛᱤᱡᱟ ᱫᱚ 3 ᱛᱟᱹᱨᱤᱠᱷ, 4 ᱛᱟᱹᱨᱤᱠᱷ ᱠᱷᱚᱱ ᱮᱦᱚᱵᱚᱜᱼᱟ᱾ ᱟᱨ ᱚᱱᱟ ᱥᱚᱸᱜᱮ ᱛᱮᱜᱮ ᱟᱥᱟᱢ ᱨᱮᱭᱟᱜ ᱱᱟᱹᱛᱤᱡᱟ ᱦᱚᱸ ᱦᱤᱡᱩᱜᱼᱟ᱾ ᱢᱮᱱᱠᱷᱟᱱ ᱱᱚᱣᱟ ᱨᱮ ᱪᱮᱫ ᱞᱮᱠᱟ ᱠᱚ ᱠᱷᱮᱞᱟᱭᱮᱫᱟ ᱵᱤᱡᱮᱯᱤ ᱣᱟᱞᱟ ᱱᱟᱦᱟᱜ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱪᱮᱫᱟᱜ ᱡᱮ ᱪᱩᱱᱟᱣ ᱟᱹᱰᱤ ᱫᱤᱱ ᱨᱮ ᱦᱩᱭ ᱠᱟᱱᱟ ᱟᱨ ᱟᱹᱰᱤ ᱫᱤᱱ ᱵᱟᱫ ᱪᱩᱱᱟᱣ ᱯᱚᱨᱤᱱᱟᱢ ᱦᱤᱡᱩᱜᱼᱟ᱾ ᱚᱱᱟ ᱵᱤᱪ ᱨᱮ ᱪᱮᱫ ᱦᱩᱭᱩᱜᱼᱟ ᱥᱮ ᱪᱮᱫ ᱦᱩᱭ ᱟᱠᱟᱱᱟ ᱵᱟᱝ ᱦᱩᱭ ᱟᱠᱟᱱᱟ, ᱚᱱᱟ ᱫᱚ ᱵᱟᱵᱚᱱ ᱞᱟᱹᱭ ᱠᱮᱭᱟ᱾ ᱢᱮᱱᱠᱷᱟᱱ ᱦᱟᱨ ᱥᱚᱢᱚᱭ ᱥᱮ ᱦᱟᱨ ᱡᱟᱭᱜᱟ ᱵᱚᱱ ᱧᱮᱞᱮᱫ ᱠᱟᱱᱟ ᱵᱤᱡᱮᱯᱤ ᱥᱚᱨᱠᱟᱨ, ᱢᱳᱫᱤ ᱥᱚᱨᱠᱟᱨ ᱚᱠᱟ ᱞᱮᱠᱟᱭ ᱠᱷᱮᱞᱟᱭᱟ ᱪᱩᱱᱟᱣ ᱚᱠᱛᱮ ᱫᱚ, ᱚᱱᱟ ᱫᱚᱵᱚᱱ ᱵᱟᱲᱟᱭ ᱟᱠᱟᱫ ᱜᱮᱭᱟ᱾ ᱢᱮᱱᱠᱷᱟᱱ ᱯᱟᱵᱽᱞᱤᱠ ᱫᱚ ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱮᱠᱮᱱ ᱩᱱᱠᱩ ᱫᱚ ᱵᱤᱨᱳᱫᱷ ᱫᱟᱲᱮᱭᱟᱜᱼᱟ ᱠᱚ ᱥᱮ ᱩᱱᱠᱩ ᱫᱚ ᱵᱷᱳᱴ ᱠᱚ ᱮᱢ ᱫᱟᱲᱮᱭᱟᱜᱼᱟ᱾ ᱵᱷᱤᱛᱨᱤ ᱵᱷᱤᱛᱨᱤ ᱩᱱᱠᱩ ᱫᱚ ᱯᱩᱨᱟᱹ ᱵᱟᱹᱲᱤᱡᱟᱜ ᱠᱚ ᱠᱟᱹᱢᱤᱭᱟ ᱥᱮ ᱡᱟᱦᱟᱱᱟᱜ ᱠᱚ ᱪᱤᱠᱟᱹᱭᱟ, ᱩᱱᱠᱩ ᱫᱚ ᱱᱮᱛᱟ ᱢᱚᱱᱛᱨᱤ ᱠᱚᱜᱮ᱾ ᱟᱫᱚ ᱜᱟᱛᱮ ᱠᱚ, ᱛᱮᱦᱮᱧ ᱟᱵᱚ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱡᱮ ᱢᱮᱱᱛᱮ TMC party ᱜᱚᱲᱚ ᱟᱫᱮᱭᱟ ᱡᱷᱟᱲᱠᱷᱚᱸᱰ ᱢᱩᱠᱛᱤ ᱢᱳᱨᱪᱟ ᱨᱮᱱ ᱠᱚᱞᱯᱚᱱᱟ ᱢᱩᱨᱢᱩ ᱥᱚᱨᱮᱱ ᱫᱚ, ᱟᱨ ᱩᱱᱤ ᱡᱤᱛᱠᱟᱹᱨ ᱦᱚᱪᱚᱭᱮ ᱥᱮ ᱯᱷᱩᱞ ᱵᱚᱦᱩᱢᱚᱛ ᱟᱹᱜᱩᱭ ᱞᱟᱹᱜᱤᱫ ᱛᱮ ᱩᱱᱤ ᱯᱩᱨᱟᱹ ᱡᱳᱨᱥᱳᱨᱮ ᱞᱟᱜᱟᱣ ᱠᱟᱫᱟ᱾ ᱟᱫᱚ ᱛᱤᱱᱟᱹᱜ ᱮ ᱟᱹᱜᱩ ᱫᱟᱲᱮᱭᱟᱜ ᱠᱟᱱᱟ ᱵᱟᱭ ᱟᱹᱜᱩ ᱫᱟᱲᱮᱭᱟᱜ ᱠᱟᱱᱟ, ᱱᱚᱣᱟ ᱫᱚ ᱨᱤᱡᱟᱞᱴ ᱦᱤᱡᱩᱜᱚᱜᱼᱟ ᱱᱟᱦᱟᱜ, ᱩᱱ ᱨᱮᱜᱮ ᱵᱚᱱ ᱵᱩᱡᱽ ᱫᱟᱲᱮᱭᱟᱜᱼᱟ᱾ ᱟᱨ ᱱᱤᱛᱚᱜ ᱫᱚ ᱵᱤᱥᱮᱥ ᱪᱮᱫ ᱤᱧ ᱨᱚᱲᱟ, ᱥᱟᱱᱟᱢ ᱞᱮᱠᱟᱱᱟᱜ ᱠᱟᱛᱷᱟ ᱠᱚ ᱠᱟᱹᱴᱤᱡ ᱢᱟᱨᱟᱝ ᱵᱷᱤᱰᱤᱭᱳ ᱦᱚᱛᱮ ᱛᱤᱧ ᱵᱟᱲᱟᱭ ᱦᱚᱪᱚᱭᱮᱫ ᱯᱮᱭᱟ᱾ ᱟᱨ ᱛᱮᱦᱮᱧ ᱱᱚᱝᱠᱟ ᱜᱮ ᱟᱵᱚ ᱟᱹᱫᱤᱵᱟᱹᱥᱤ ᱠᱚ ᱢᱤᱫ ᱢᱚᱛ ᱨᱮᱵᱚᱱ ᱛᱟᱦᱮᱱ ᱠᱷᱟᱱ ᱟᱵᱚ ᱡᱟᱦᱟᱱᱟᱜ ᱵᱚᱱ ᱢᱚᱱᱮᱭᱟ ᱚᱱᱟ ᱵᱚᱱ ᱠᱟᱹᱢᱤ ᱫᱟᱲᱮᱭᱟᱜᱼᱟ, ᱢᱟᱱᱮ ᱵᱷᱟᱞᱮᱭᱟᱜ ᱵᱚᱱ ᱠᱟᱹᱢᱤᱭᱟ ᱟᱨ ᱥᱚᱨᱠᱟᱨ ᱦᱚᱸ ᱥᱟᱯᱳᱨᱴ ᱫᱟᱲᱮᱭᱟᱵᱚᱱᱟ᱾ ᱛᱚ ᱪᱚᱞᱚ ᱵᱚᱱ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾